ᱳᱢ ᱥᱟᱱᱛᱤ᱾ 20/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱡᱮᱜᱮᱛ ᱨᱮᱱᱟᱜ ᱰᱨᱟᱢᱟ ᱵᱟᱰᱟᱭᱤᱡ ᱡᱤᱣᱤ ᱟᱯᱟᱛ ᱵᱟᱵᱟ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱥᱟᱱᱛᱤ ᱥᱛᱷᱟᱯᱚᱱ ᱟᱹᱱᱤᱡ ᱢᱩᱞᱤᱭᱟᱹ ᱠᱟᱱᱟᱢ᱾ ᱚᱱᱟᱛᱮ ᱟᱹᱰᱤ ᱥᱟᱱᱛᱤ ᱨᱮ ᱛᱟᱦᱮᱱ ᱦᱩᱭᱩᱜ ᱛᱟᱢᱟ᱾ ᱵᱩᱫᱽᱫᱷᱤ ᱨᱮ ᱛᱟᱦᱮᱱ ᱢᱟ ᱡᱮ ᱟᱵᱚ ᱫᱚ ᱵᱟᱵᱟ ᱨᱮᱱ ᱫᱷᱚᱨᱚᱢ ᱵᱮᱴᱟ ᱵᱤᱴᱤ ᱵᱚᱭᱦᱟ ᱢᱤᱥᱨᱟ ᱠᱟᱱᱟ ᱵᱚ᱾ ᱫᱩᱞᱟᱹᱲ ᱵᱮᱴᱟ, ᱟᱢ ᱫᱚ ᱥᱟᱱᱛᱤ ᱥᱛᱷᱟᱯᱚᱱ ᱟᱹᱱᱤᱡ ᱢᱩᱞᱤᱭᱟᱹ ᱠᱟᱱᱟᱢ, ᱚᱱᱟᱛᱮ ᱟᱹᱰᱤ ᱟᱹᱰᱤ ᱥᱟᱱᱛᱤ ᱨᱮ ᱛᱟᱦᱮᱱ ᱦᱩᱭᱩᱜ ᱛᱟᱢᱟ᱾ ᱵᱩᱫᱽᱫᱷᱤ ᱨᱮ ᱛᱟᱦᱮᱱ ᱢᱟ ᱡᱮ ᱟᱯᱮ ᱫᱚ ᱵᱟᱵᱟ ᱨᱮᱱ ᱫᱷᱚᱨᱚᱢ ᱵᱮᱴᱟ ᱵᱤᱴᱤ ᱵᱚᱭᱦᱟ ᱢᱤᱥᱨᱟ ᱠᱟᱱᱟ ᱯᱮ᱾ ᱠᱩᱠᱞᱤ, ᱯᱩᱨᱟᱹ ᱵᱟᱵᱟᱭᱤᱡ ᱵᱮᱱᱟᱣ ᱫᱚ ᱚᱠᱟᱴᱟᱜ ᱵᱚ ᱞᱟᱹᱭᱟᱜᱼᱟ? ᱩᱱᱤᱭᱟᱜ ᱱᱤᱥᱟᱹᱱᱤ ᱚᱠᱟ ᱞᱮᱠᱟ ᱦᱩᱭᱩᱜᱼᱟ? ᱯᱩᱨᱟᱹ ᱵᱟᱵᱟᱭᱤᱡ ᱵᱮᱱᱟᱣ ᱫᱚ ᱚᱠᱟᱴᱟᱜ ᱵᱚ ᱞᱟᱹᱭᱟᱜᱼᱟ? ᱩᱱᱤᱭᱟᱜ ᱱᱤᱥᱟᱹᱱᱤ ᱚᱠᱟ ᱞᱮᱠᱟ ᱦᱩᱭᱩᱜᱼᱟ? ᱛᱮᱞᱟ, ᱯᱩᱨᱟᱹ ᱵᱟᱵᱟᱭᱤᱡ ᱩᱱᱤᱜᱮ ᱡᱟᱦᱟᱸᱭᱟᱜ ᱵᱩᱫᱽᱫᱷᱤ ᱨᱮ ᱛᱟᱦᱮᱱᱟ ᱡᱮ ᱟᱵᱚ ᱫᱚ ᱤᱥᱥᱚᱨᱤᱭᱚ ᱟᱭᱳ ᱵᱟᱵᱟᱣᱟᱜ ᱯᱟᱞᱱᱟ ᱛᱮᱵᱚᱱ ᱦᱟᱨᱟ ᱵᱩᱨᱩᱜ ᱠᱟᱱᱟ᱾ ᱵᱟᱵᱟ, ᱱᱚᱣᱟ ᱡᱷᱚᱛᱚᱣᱟᱜ ᱟᱢᱟᱜ ᱜᱮ ᱠᱟᱱᱟ᱾ ᱟᱢ ᱜᱮ ᱟᱞᱮᱢ ᱦᱟᱨᱟ ᱵᱩᱨᱩᱭᱮᱫ ᱞᱮᱭᱟ᱾ ᱵᱷᱟᱞᱮ ᱡᱟᱦᱟᱸᱭ ᱜᱩᱛᱤ ᱠᱟᱹᱲᱢᱤ ᱮᱢᱟᱱ ᱠᱚ ᱠᱟᱱᱟ ᱯᱮ, ᱢᱮᱱᱠᱷᱟᱱ ᱵᱩᱫᱽᱫᱷᱤ ᱛᱮ ᱱᱚᱣᱟ ᱜᱮ ᱵᱩᱡᱷᱟᱹᱣ ᱯᱮ ᱡᱮ ᱡᱷᱚᱛᱚᱣᱟᱜ ᱵᱟᱵᱟᱣᱟᱜ ᱜᱮ ᱠᱟᱱᱟ᱾ ᱵᱟᱵᱟᱣᱟᱜ ᱠᱟᱹᱢᱤ ᱜᱚᱲᱚ ᱨᱮ ᱞᱟᱜᱟᱣᱜᱼᱟ᱾ ᱵᱟᱵᱟ ᱫᱚ ᱩᱱᱟᱹᱜ ᱢᱟᱨᱟᱝ ᱡᱩᱜᱩᱛ ᱵᱮᱱᱟᱣ ᱞᱟᱹᱜᱤᱫ ᱠᱟᱨᱵᱟᱨ ᱮ ᱪᱟᱞᱟᱣᱮᱫᱼᱟ᱾ ᱡᱷᱚᱛᱚ ᱠᱚᱜᱮ ᱦᱟᱨᱟ ᱵᱩᱨᱩᱜ ᱠᱟᱱᱟ ᱠᱚ᱾ ᱚᱱᱠᱟ ᱜᱮ ᱜᱤᱫᱟᱹᱨ ᱠᱚᱦᱚᱸ ᱥᱳᱯᱳᱨᱳᱫ ᱵᱩᱫᱽᱫᱷᱤᱭᱟᱱ ᱠᱟᱱᱟ ᱠᱚ᱾ ᱥᱟᱶ ᱥᱟᱶ ᱢᱟᱹᱪᱤ ᱠᱚ ᱩᱥᱩᱞ ᱧᱟᱢ ᱞᱟᱹᱜᱤᱫ ᱛᱮ ᱱᱤᱡᱮ ᱯᱟᱲᱦᱟᱣ ᱦᱚᱸ ᱦᱩᱭᱩᱜᱼᱟ ᱟᱨ ᱮᱴᱟᱜ ᱠᱚᱦᱚᱸ ᱯᱟᱲᱦᱟᱣ ᱠᱚ ᱦᱩᱭᱩᱜᱼᱟ᱾ ᱡᱤᱣᱤᱫ ᱛᱟᱦᱮᱱ ᱛᱮ ᱜᱚᱡ ᱠᱚᱜ ᱢᱮᱱᱮᱫ ᱫᱚ ᱠᱟᱱᱟ ᱠᱟᱹᱢᱤ ᱠᱚ ᱠᱚᱨᱟᱣ ᱛᱩᱞᱩᱡ ᱦᱚᱸ ᱵᱮᱦᱚᱫ ᱨᱮᱱ ᱟᱭᱳ ᱵᱟᱵᱟ ᱜᱮ ᱱᱤᱥᱥᱟᱥ ᱱᱤᱥᱥᱟᱥ ᱨᱮ ᱩᱭᱦᱟᱹᱨ ᱠᱤᱱ ᱦᱩᱭᱩᱜᱼᱟ᱾ ᱥᱮᱨᱮᱧ ᱢᱮᱱᱟᱜᱼᱟ, ᱟᱢᱜᱮ ᱫᱮᱞᱟ ᱥᱤᱵ ᱟᱭᱳ᱾ ᱳᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱵᱩᱫᱽᱫᱷᱤ ᱫᱚ ᱵᱳᱜᱮ ᱟᱨ ᱟᱹᱰᱤ ᱫᱟᱲᱮ ᱵᱮᱱᱟᱣ ᱞᱟᱹᱜᱤᱫ ᱛᱮ ᱦᱚᱲᱢᱚ ᱨᱮ ᱛᱟᱦᱮᱸ ᱠᱟᱛᱮ ᱦᱚᱸ ᱦᱚᱲᱢᱚ ᱨᱮᱱᱟᱜ ᱛᱚᱯᱚᱞ ᱠᱷᱚᱱᱟᱜ ᱵᱷᱮᱜᱟᱨ ᱛᱟᱦᱮᱱ ᱦᱩᱭᱩᱜᱼᱟ᱾ ᱵᱩᱫᱽᱫᱷᱤ ᱫᱚ ᱵᱳᱜᱮ ᱟᱨ ᱟᱹᱰᱤ ᱫᱟᱲᱮ ᱵᱮᱱᱟᱣ ᱞᱟᱹᱜᱤᱫ ᱛᱮ ᱦᱚᱲᱢᱚ ᱨᱮ ᱛᱟᱦᱮᱸ ᱠᱟᱛᱮ ᱦᱚᱸ ᱦᱚᱲᱢᱚ ᱨᱮᱱᱟᱜ ᱛᱚᱯᱚᱞ ᱠᱷᱚᱱᱟᱜ ᱵᱷᱮᱜᱟᱨ ᱛᱟᱦᱮᱱ ᱦᱩᱭᱩᱜᱼᱟ᱾ ᱵᱤᱱ ᱦᱚᱲᱢᱚ ᱵᱮᱱᱟᱣ ᱨᱮᱱᱟᱜ ᱯᱟᱹᱨᱠᱟᱹᱣ ᱠᱚᱨᱟᱣ ᱦᱩᱭᱩᱜᱼᱟ᱾ ᱟᱡᱟᱨ ᱵᱮᱡᱟᱨ ᱚᱠᱛᱚ ᱦᱚᱸ ᱵᱟᱵᱟ ᱦᱟᱜ ᱩᱭᱦᱟᱹᱨ ᱨᱮ ᱛᱟᱦᱮᱱ ᱦᱩᱭᱩᱜᱼᱟ᱾ ᱫᱚᱥᱟᱨ, ᱯᱟᱨᱚᱞᱳᱠᱤᱠ ᱟᱭᱳ ᱵᱟᱵᱟ ᱨᱮᱱ ᱜᱤᱫᱟᱹᱨ ᱯᱮ ᱵᱮᱱᱟᱣ ᱟᱠᱟᱱᱟ, ᱚᱱᱟᱛᱮ ᱟᱹᱰᱤ ᱟᱹᱰᱤ ᱢᱤᱴᱷᱟᱹ ᱨᱤᱞᱟᱹᱢᱟᱞᱟ ᱥᱟᱱᱛᱤ ᱟᱹᱱᱤᱡ ᱱᱚᱞᱮᱡᱽ ᱛᱮ ᱯᱮᱨᱮᱡ ᱟᱨ ᱥᱚᱦᱟᱜᱽ ᱛᱮ ᱯᱮᱨᱮᱡ ᱛᱟᱦᱮᱱ ᱦᱩᱭᱩᱜᱼᱟ᱾ ᱯᱟᱨᱚᱞᱳᱠᱤᱠ ᱟᱭᱳ ᱵᱟᱵᱟ ᱨᱮᱱ ᱜᱤᱫᱟᱹᱨ ᱯᱮ ᱵᱮᱱᱟᱣ ᱟᱠᱟᱱᱟ, ᱚᱱᱟᱛᱮ ᱟᱹᱰᱤ ᱟᱹᱰᱤ ᱢᱤᱴᱷᱟᱹ ᱨᱤᱞᱟᱹᱢᱟᱞᱟ ᱥᱟᱱᱛᱤ ᱟᱹᱱᱤᱡ ᱱᱚᱞᱮᱡᱽ ᱛᱮ ᱯᱮᱨᱮᱡ, ᱜᱮᱭᱟᱱ ᱛᱮ ᱯᱮᱨᱮᱡ ᱟᱨ ᱥᱚᱦᱟᱜᱽ ᱛᱮ ᱯᱮᱨᱮᱡ ᱛᱟᱦᱮᱱ ᱦᱩᱭᱩᱜᱼᱟ᱾ ᱥᱟᱱᱛᱤ ᱛᱮ ᱛᱟᱦᱮᱸ ᱠᱟᱛᱮ ᱥᱟᱱᱛᱤ ᱥᱛᱷᱟᱯᱚᱱ ᱦᱩᱭᱩᱜᱼᱟ᱾ ᱥᱟᱱᱛᱤ ᱛᱮ ᱛᱟᱦᱮᱸ ᱠᱟᱛᱮ ᱥᱟᱱᱛᱤ ᱥᱛᱷᱟᱯᱚᱱ ᱦᱩᱭᱩᱜᱼᱟ᱾ ᱛᱷᱩᱢ, ᱡᱤᱣᱤᱭᱟᱜ ᱜᱩᱱ ᱠᱚ ᱥᱟᱶᱛᱮ ᱨᱤᱡᱷᱟᱹᱣ ᱟᱹᱱᱤᱡ ᱨᱮ ᱦᱤᱡᱩᱜ ᱟᱹᱱᱤᱡ ᱢᱟᱹᱱᱟᱱ ᱯᱩᱨᱟᱹ ᱥᱟᱹᱛᱟᱱ ᱵᱷᱟᱹᱵᱤᱜ ᱢᱮ᱾ ᱡᱤᱣᱤᱭᱟᱜ ᱜᱩᱱ ᱠᱚ ᱥᱟᱶᱛᱮ ᱨᱤᱡᱷᱟᱹᱣ ᱟᱹᱱᱤᱡ ᱨᱮ ᱦᱤᱡᱩᱜ ᱟᱹᱱᱤᱡ ᱢᱟᱹᱱᱟᱱ ᱯᱩᱨᱟᱹ ᱥᱟᱹᱛ ᱟᱱ ᱵᱷᱟᱹᱵᱤᱜ ᱢᱮ᱾ ᱟᱹᱰᱤᱜᱟᱱ ᱜᱤᱫᱟᱹᱨ ᱜᱮ ᱞᱟᱸᱫᱟ ᱰᱤᱸᱜᱚᱨ ᱟᱹᱰᱤ ᱠᱚ ᱠᱚᱨᱟᱣᱟ ᱟᱨ ᱚᱱᱟ ᱜᱮ ᱨᱤᱡᱷᱟᱹᱣᱟᱱ ᱢᱮᱱᱛᱮ ᱠᱚ ᱵᱩᱡᱷᱟᱹᱣᱟ᱾ ᱚᱱᱠᱟ ᱜᱮ ᱨᱤᱡᱷᱟᱹᱣ ᱟᱹᱱᱤᱡᱟᱜ ᱜᱩᱱ ᱠᱚ ᱵᱚᱜᱮ ᱢᱟᱱᱟᱣ ᱵᱟᱛᱟᱣᱼᱟ᱾ ᱚᱱᱟ ᱜᱮ ᱨᱤᱡᱷᱟᱹᱣ ᱟᱹᱱᱤᱡᱟᱜ ᱜᱩᱱ ᱠᱚ ᱵᱚᱜᱮ ᱢᱟᱱᱟᱣ ᱵᱟᱛᱟᱣᱼᱟ᱾ ᱢᱮᱱᱠᱷᱟᱱ ᱵᱮᱠᱛᱤ, ᱚᱠᱛᱚ, ᱜᱟᱶᱛᱟ, ᱴᱷᱟᱶ, ᱦᱚᱭ ᱦᱤᱸᱥᱤᱫ ᱨᱮᱱᱟᱜ ᱚᱝᱥᱟᱨ ᱨᱤᱡᱷᱟᱹᱣ ᱠᱚᱫᱚ ᱟᱹᱰᱤ ᱵᱚᱜᱮ ᱵᱩᱡᱷᱟᱹᱜᱼᱟ᱾ ᱡᱩᱫᱤ ᱱᱚᱣᱟ ᱡᱷᱚᱛᱚ ᱠᱟᱛᱷᱟ ᱨᱮ ᱢᱤᱫᱴᱟᱝ ᱦᱚᱸ ᱠᱟᱛᱷᱟ ᱴᱷᱤᱠ ᱵᱟᱝ ᱛᱟᱦᱮᱱᱟ, ᱛᱚ ᱨᱤᱡᱷᱟᱹᱣ ᱟᱱᱟᱜ ᱠᱚᱦᱚᱸ ᱵᱟᱹᱲᱤᱡ ᱟᱱᱟᱜ ᱛᱷᱟᱨ ᱨᱮᱜᱮ ᱞᱮᱠᱷᱟᱜᱼᱟ᱾ ᱟᱨ ᱥᱤᱫ ᱥᱟᱠᱟᱢ ᱦᱚᱸ ᱧᱟᱢᱚᱜᱼᱟ ᱡᱮ ᱱᱩᱭ ᱞᱟᱸᱫᱟ ᱦᱚᱪᱚ ᱫᱟᱲᱮᱭᱟᱠᱚᱣᱟᱭ ᱟᱹᱰᱤ ᱵᱷᱟᱜᱮ, ᱢᱮᱱᱠᱷᱟᱱ ᱞᱟᱹᱭᱟᱭ ᱟᱹᱰᱤ ᱵᱟᱹᱲᱛᱤ᱾ ᱚᱱᱟᱛᱮ ᱞᱟᱸᱫᱟ ᱢᱚᱡᱟᱠ ᱟᱹᱰᱤ ᱱᱟᱯᱟᱭᱟ᱾ ᱚᱱᱠᱟᱜᱮ ᱡᱟᱦᱟᱸ ᱨᱮ ᱡᱤᱣᱤᱭᱟᱜ ᱜᱩᱱ ᱛᱟᱦᱮᱱᱟ, ᱩᱱᱤ ᱡᱤᱣᱤᱭᱟᱜ ᱯᱷᱟᱭᱫᱟ ᱦᱩᱭᱩᱜᱼᱟ᱾ ᱡᱷᱟᱹᱱᱴᱤ ᱵᱷᱤᱛᱤᱨ ᱨᱮ ᱨᱚᱲ ᱛᱟᱦᱮᱱ, ᱛᱚᱵᱮᱢ ᱞᱟᱹᱭᱚᱜᱼᱟ ᱢᱟᱹᱱᱟᱱ ᱯᱩᱨᱟᱹ ᱥᱟᱹᱛᱟ᱾ ᱡᱷᱟᱹᱱᱴᱤ ᱵᱷᱤᱛᱤᱨ ᱨᱮ ᱥᱮ ᱟᱹᱨᱤ ᱵᱷᱤᱛᱤᱨ ᱨᱮ ᱟᱢᱟᱜ ᱨᱚᱲ ᱛᱟᱦᱮᱱ, ᱛᱚᱵᱮᱢ ᱞᱟᱹᱭᱚᱜᱼᱟ ᱢᱟᱹᱱᱟᱱ ᱯᱩᱨᱟᱹ ᱥᱟᱹᱛᱟᱱ᱾ ᱦᱤᱛᱞᱟᱹᱭ ᱡᱚᱛᱷᱟᱛ ᱱᱟᱯᱟᱭ ᱛᱟᱦᱮᱱ ᱦᱩᱭᱩᱜᱼᱟ ᱛᱚ ᱡᱤᱣᱤ ᱫᱟᱲᱮ ᱠᱚ ᱵᱟᱹᱲᱛᱤ ᱢᱮ᱾ ᱡᱚᱛᱷᱟᱛ ᱱᱟᱯᱟᱭ ᱛᱟᱦᱮᱱ ᱦᱩᱭᱩᱜᱼᱟ ᱛᱚ ᱡᱤᱣᱤ ᱫᱟᱲᱮ ᱠᱚ ᱵᱟᱹᱲᱛᱤ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾